ᱧᱮᱞᱮᱭᱟ ᱯᱮ ᱛᱚ, ᱤᱨᱤᱞᱤᱧ ᱠᱚᱲᱟ ᱤᱧ ᱞᱟᱹᱜᱤᱫ ᱪᱮᱫ ᱟᱹᱜᱩ ᱠᱟᱭ᱾ ᱤᱧ ᱞᱟᱹᱜᱤᱫ ᱫᱚ ᱵᱟᱝ, ᱥᱚᱨᱤ, ᱥᱚᱨᱤ, ᱱᱚᱣᱟ ᱫᱚ ᱵᱤᱴᱤ ᱞᱟᱹᱜᱤᱫ ᱟᱹᱜᱩ ᱠᱟᱭ᱾ ᱵᱤᱴᱤ ᱵᱚᱫᱚᱞ ᱛᱮ ᱤᱧ ᱡᱚᱢᱮᱫ ᱟᱹᱧ, ᱦᱳᱭ᱾ ᱦᱮᱞᱳ, ᱥᱟᱱᱟᱢ ᱠᱚᱜᱮ ᱡᱚᱦᱟᱨ᱾ ᱥᱟᱱᱟᱢ ᱠᱚᱜᱮ ᱡᱚᱦᱟᱨ ᱟᱨ ᱥᱟᱹᱜᱩᱱ ᱥᱮᱛᱟᱜ ᱟᱨ ᱥᱟᱹᱜᱩᱱ ᱫᱟᱨᱟᱢ ᱟᱹᱞᱤᱧᱟᱜ ᱪᱮᱱᱮᱞ ᱛᱮ᱾ ᱱᱟᱣᱟ ᱫᱤᱱ ᱨᱮ ᱢᱤᱫᱴᱮᱱ ᱱᱟᱣᱟ ᱵᱞᱚᱜ ᱟᱹᱜᱩ ᱠᱟᱛᱮ ᱦᱮᱡ ᱥᱮᱴᱮᱨ ᱟᱠᱟᱱᱟ, ᱦᱩᱰᱤᱧ ᱥᱟ ᱵᱞᱚᱜ᱾ ᱟᱨ ᱧᱮᱞ ᱫᱟᱲᱮᱭᱟᱹᱧ ᱠᱟᱱᱟ ᱯᱮ, ᱵᱟᱰᱟᱭ ᱜᱮᱭᱟ ᱯᱮ, ᱤᱧ ᱥᱮᱛᱟᱜ ᱯᱟᱭᱟᱨ ᱨᱮ ᱢᱮᱱᱟᱧᱟ, ᱢᱟᱱᱮ ᱛᱮᱦᱮᱧ ᱫᱚ ᱚᱠᱟ ᱥᱮᱱ ᱦᱚᱸ ᱵᱟᱝ ᱪᱟᱞᱟᱜ ᱠᱟᱱᱟ᱾ ᱦᱳᱭ, ᱛᱮᱦᱮᱧ ᱫᱚ ᱠᱟᱹᱢᱤ ᱠᱚ ᱪᱷᱩᱴᱤ ᱜᱮᱛᱟᱭᱟ, ᱛᱚ ᱥᱮᱛᱟᱜ ᱯᱟᱭᱟᱨ ᱨᱮ᱾ ᱦᱳᱭ, ᱵᱟᱹᱠᱤ ᱚᱲᱟᱜ ᱠᱟᱹᱢᱤ ᱪᱟᱵᱟ᱾ ᱦᱳᱭ, ᱚᱲᱟᱜ ᱨᱮᱱᱟᱜ ᱟᱹᱰᱤ ᱜᱟᱱ ᱠᱟᱹᱢᱤ ᱢᱮᱱᱟᱜᱼᱟ, ᱟᱹᱰᱤ ᱜᱟᱱ ᱠᱟᱹᱢᱤ ᱡᱚᱢᱟ ᱡᱟᱣᱨᱟ ᱠᱟᱜ ᱤᱧ᱾ ᱤᱧ ᱜᱮ ᱢᱮᱱᱟᱧᱟ ᱢᱟ᱾ ᱱᱚᱜᱼᱚᱭ ᱥᱮᱛᱟᱜ ᱥᱮᱛᱟᱜ ᱡᱚᱢᱟᱜ ᱮᱢ ᱟᱠᱟᱫᱤᱧ, ᱟᱨ ᱥᱟᱶᱛᱮ ᱱᱚᱰᱮ ᱵᱤᱴᱤ ᱦᱚᱸ ᱢᱮᱱᱟᱭᱟ᱾ ᱦᱳᱭ, ᱵᱤᱴᱤᱭᱟᱜ ᱰᱤᱭᱩᱴᱤ ᱦᱚᱸ ᱤᱧ ᱦᱚᱸ ᱮᱢ ᱟᱠᱟᱫᱤᱧᱟ᱾ ᱠᱟᱹᱢᱤ, ᱵᱤᱴᱤᱭᱟᱜ ᱠᱟᱹᱢᱤ, ᱯᱷᱮᱨ ᱚᱲᱟᱜ ᱠᱟᱹᱢᱤ᱾ ᱦᱮᱸ᱾ ᱱᱤᱛᱚᱜ ᱢᱟ ᱚᱠᱟ ᱥᱮᱱ ᱦᱚᱸ ᱵᱟᱹᱞᱤᱧ ᱪᱟᱞᱟᱣ ᱫᱟᱲᱮᱭᱟᱜ ᱠᱟᱱᱟᱞᱤᱧ᱾ ᱦᱳᱭ᱾ ᱥᱟᱹᱜᱩᱱ ᱥᱮᱛᱟᱜ᱾ ᱦᱮᱸ? ᱟᱢ ᱜᱮ ᱥᱚᱱᱟ ᱛᱤᱧ, ᱜᱩᱱᱟᱨ ᱫᱷᱟᱹᱨᱛᱤ, ᱟᱢ ᱜᱮ ᱥᱚᱱᱟ ᱜᱩᱱᱟᱨ ᱫᱷᱟᱱ ᱢᱟ, ᱟᱸᱜᱟ ᱢᱟᱨᱥᱟᱞ ᱵᱟᱹᱛᱤ ᱛᱤᱧ ᱢᱟ᱾ ᱟᱢ ᱜᱮ ᱥᱚᱱᱟ ᱛᱤᱧ, ᱟᱢ ᱜᱮ ᱥᱚᱱᱟ ᱛᱤᱧ᱾ ᱞᱟ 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 ᱞᱟ, ᱞᱟ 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 ᱞᱟ᱾ ᱵᱤᱴᱤ, ᱯᱟᱯᱟ ᱫᱚ ᱤᱱᱟᱹᱜ ᱜᱮ ᱵᱷᱩᱞᱟᱹᱭ ᱢᱮ, ᱯᱟᱯᱟ ᱟᱹᱰᱤ ᱜᱟᱱ ᱠᱟᱹᱢᱤ ᱢᱮᱱᱟᱜᱼᱟ᱾ ᱵᱟᱝ, ᱵᱟᱝ, ᱛᱮᱦᱮᱧ ᱫᱚ ᱵᱤᱴᱤᱭᱟᱜ ᱠᱟᱹᱢᱤ ᱫᱚ ᱤᱧ ᱥᱟᱢᱵᱲᱟᱧ, ᱦᱮᱞᱟ᱾ ᱫᱩ, ᱟᱢ ᱠᱟᱹᱢᱤ ᱢᱮ ᱡᱚᱛᱚ᱾ ᱵᱤᱴᱤ ᱛᱮᱦᱮᱧ ᱤᱧ ᱯᱟᱠᱷᱨᱮ ᱢᱮᱱᱟᱭᱟ, ᱢᱟᱱᱮ ᱩᱱᱤ ᱧᱮᱞ ᱢᱮ᱾ ᱟᱡ ᱟᱭᱳ ᱫᱚ ᱠᱷᱟᱹᱞᱤ ᱡᱟᱹᱯᱤᱫ ᱠᱟᱛᱮ ᱜᱮ ᱵᱷᱩᱞᱟᱹᱭ ᱜᱮᱭᱟ᱾ ᱧᱮᱞ ᱢᱮ, ᱠᱚᱭᱚᱜ ᱨᱮ ᱵᱷᱩᱞᱟᱹᱣ ᱫᱟᱲᱮᱭᱟᱢ? ᱦᱚᱸ, ᱚᱱᱠᱟ ᱦᱚᱵᱚᱨ ᱠᱟᱛᱮ ᱫᱚᱦᱚ ᱞᱮᱠᱷᱟᱱ ᱫᱚ ᱩᱱᱤ ᱛᱷᱤᱨ ᱜᱮ ᱛᱟᱦᱮᱱᱟ᱾ ᱱᱟ, ᱱᱟ, ᱩᱱᱤ ᱥᱮᱨᱮᱧ ᱟᱸᱡᱚᱢ ᱞᱮᱠᱷᱟᱱ ᱛᱷᱤᱨ ᱛᱟᱦᱮᱱᱟ, ᱵᱟᱝᱠᱷᱟᱱ ᱱᱚᱣᱟ ᱯᱚᱡᱤᱥᱚᱱ ᱨᱮ ᱩᱱᱤ ᱛᱤᱥ ᱦᱚᱸ ᱵᱟᱭ ᱛᱷᱤᱨ ᱛᱟᱦᱮᱱ ᱜᱮᱭᱟ ᱱᱟ᱾ ᱟᱨ ᱛᱤᱱᱟᱹᱜ ᱨᱟᱹᱥᱠᱟᱹᱜ ᱠᱟᱱᱟᱭ᱾ ᱟᱨ ᱠᱷᱟᱹᱞᱤ ᱫᱚᱛᱚ ᱡᱚᱢᱟᱭ, ᱟᱨ ᱠᱷᱟᱹᱞᱤ ᱫᱚᱛᱚ ᱛᱮᱦᱮᱧ ᱡᱚᱢᱟᱭ᱾ ᱤᱧ ᱢᱮᱱᱟᱧᱟ, ᱟᱡᱟᱜ ᱯᱟᱣᱟᱨ ᱜᱮ ᱢᱤᱫᱴᱮᱡ ᱟᱞᱜᱟ ᱜᱮ᱾ ᱮᱠᱴᱟ ᱟᱞᱜᱟ ᱜᱮ ᱯᱟᱣᱟᱨ, ᱱᱚᱝᱠᱟ ᱫᱚ ᱵᱟᱭ ᱛᱟᱦᱮᱱ ᱜᱮᱭᱟ᱾ ᱢᱟᱱᱮ ᱡᱟᱹᱯᱤᱫ ᱜᱮᱭᱟᱭ, ᱦᱮᱱᱟᱝ ᱨᱮ ᱵᱮᱨᱮᱫ ᱟᱠᱟᱱᱟ, ᱱᱤᱛᱚᱜ 10ᱴᱟ ᱜᱟᱱ ᱵᱟᱡᱟᱜ ᱠᱟᱱᱟ, ᱱᱤᱛᱚᱜ ᱛᱮ ᱟᱨ ᱢᱤᱫ ᱡᱟᱭᱜᱟ ᱡᱟᱹᱯᱤᱫ ᱠᱟᱛᱷᱟ᱾ ᱟᱢ ᱫᱚ ᱡᱟᱹᱯᱤᱫ ᱦᱚᱪᱚᱭ ᱜᱮᱫᱚᱢ, ᱡᱚᱵᱚᱨᱡᱚᱥᱛᱤ ᱟᱢ ᱞᱮᱠᱟ ᱵᱮᱱᱟᱣ ᱦᱚᱪᱚᱭ ᱠᱟᱱᱟᱢ᱾ ᱵᱟᱪᱩ, ᱦᱮᱸ? ᱩᱱᱤ ᱦᱚᱸ ᱞᱟᱸᱫᱟ ᱞᱮᱜᱼᱟᱭ ᱡᱮ ᱦᱳᱭ, ᱯᱟᱯᱟ ᱡᱟᱹᱯᱤᱫ ᱦᱚᱪᱚᱧ ᱜᱮᱭᱟ ᱢᱟᱢᱟ, ᱟᱞᱚᱢ ᱞᱟᱹᱭᱟ, ᱤᱪᱪᱷᱟᱹ ᱵᱟᱝ ᱛᱟᱦᱮᱱ ᱜᱮᱭᱟ, ᱠᱟᱹᱢᱤ ᱦᱚᱪᱚᱧᱟ ᱵᱟᱠᱷᱟᱱ ᱥᱮᱛᱟᱜ ᱯᱟᱭᱟᱨ ᱨᱮ᱾ ᱪᱚᱞᱚ, ᱟᱨ ᱩᱱᱤᱭᱟᱜ ᱢᱤᱫᱴᱟᱝ ᱠᱟᱹᱢᱤ ᱮᱢ ᱟᱠᱟᱫᱤᱧ ᱱᱚᱜᱼᱚᱭ ᱥᱳᱱᱟ ᱞᱟᱹᱜᱤᱫ᱾ ᱱᱚᱰᱮ ᱧᱮᱞ ᱫᱟᱲᱮᱭᱟᱜ ᱠᱟᱱᱟ ᱯᱮ ᱪᱮᱫ ᱠᱟᱱᱟ? ᱱᱚᱜᱼᱚᱭ ᱨᱚᱠᱚᱡ᱾ ᱛᱮᱦᱮᱧ ᱨᱚᱠᱚᱡ ᱵᱷᱟᱹᱵᱤ ᱠᱮᱭᱟ ᱞᱤᱧ ᱵᱮᱱᱟᱭᱟᱞᱤᱧ, ᱢᱮᱱᱠᱷᱟᱱ ᱱᱩᱭ ᱜᱤᱫᱽᱨᱟᱹ ᱩᱱᱤ ᱢᱟ ᱨᱟᱜᱮᱜ ᱟᱭ, ᱪᱤᱠᱟᱹᱛᱮ ᱦᱩᱭᱩᱜᱼᱟ? ᱪᱚᱞᱚ, ᱨᱚᱠᱚᱡ ᱥᱟᱞᱟᱭᱟᱞᱟᱝ᱾ ᱵᱟᱨ ᱦᱚᱲ ᱛᱮ ᱥᱟᱞᱟᱭ ᱵᱤᱱ, ᱦᱳᱭ᱾ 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 ᱛᱚ ᱱᱚᱜᱼᱚᱭ ᱯᱷᱟᱭᱱᱟᱞᱤ ᱠᱟᱹᱢᱤ ᱨᱮ ᱫᱩᱲᱩᱵ ᱦᱩᱭᱱᱟᱭ᱾ ᱮᱱᱟᱝ ᱠᱷᱚᱱ ᱵᱟᱭ ᱠᱚᱨᱟᱣ ᱫᱟᱲᱮᱭᱟᱜ ᱠᱟᱱ ᱛᱟᱦᱮᱱᱟ᱾ ᱦᱳᱭ᱾ ᱵᱟᱝ ᱛᱚ, ᱟᱡ ᱯᱟᱯᱟ ᱚᱠᱟ ᱥᱮᱱ ᱟᱞᱚᱢ ᱪᱟᱞᱟᱜᱼᱟ᱾ ᱢᱟᱱᱮ ᱟᱡ ᱯᱟᱯᱟ ᱜᱮ ᱵᱟᱭ ᱵᱟᱹᱜᱤ ᱠᱟᱱᱟ, ᱚᱱᱟ ᱠᱷᱟᱹᱛᱤᱨ ᱞᱟᱥᱴ ᱨᱮ ᱱᱚᱣᱟ ᱵᱮᱵᱚᱥᱛᱷᱟ ᱠᱮᱫᱮᱭᱟᱞᱤᱧ ᱡᱮ ᱞᱟᱛᱟᱨ ᱨᱮᱜᱮ ᱪᱚᱞᱚ᱾ ᱢᱟᱱᱮ ᱥᱩᱨ ᱨᱮ ᱛᱟᱦᱮᱸ ᱞᱮᱠᱷᱟᱱ ᱫᱚ ᱴᱷᱤᱠ᱾ ᱦᱳᱭ᱾ ᱟᱨ ᱟᱫᱚ ᱞᱟᱛᱟᱨ ᱨᱮ ᱫᱩᱲᱩᱵ ᱠᱟᱛᱮ ᱪᱷᱟᱲᱟ ᱞᱮᱠᱷᱟᱱ ᱫᱚ ᱵᱟᱝ ᱜᱟᱱ ᱠᱚᱜᱼᱟ ᱠᱤ? ᱰᱟᱸᱰᱟ ᱦᱟᱹᱥᱩ ᱜᱮᱭᱟ᱾ ᱚ᱾ ᱛᱤᱱᱟᱹᱜ VIP ᱪᱟᱵᱟ ᱟᱠᱟᱱᱟ ᱵᱚᱱ᱾ ᱦᱳᱭ, ᱮᱠᱪᱩᱭᱮᱞᱤ ᱱᱮᱛᱟᱨ ᱫᱤᱱ ᱞᱟᱭᱤᱯᱷ ᱥᱴᱟᱭᱤᱞ ᱯᱩᱨᱟᱹ ᱠᱷᱟᱨᱟᱯ ᱪᱟᱵᱟ ᱟᱠᱟᱱᱟ᱾ ᱦᱳᱭ, ᱠᱟᱹᱴᱤᱡ ᱠᱷᱟᱱ ᱜᱮ ᱦᱟᱹᱥᱩᱣᱟ, ᱪᱤᱠᱟᱹᱜᱼᱟ᱾ ᱦᱳᱭ᱾ ᱛᱚ ᱱᱚᱜᱼᱚᱭ ᱵᱟᱝ ᱜᱟᱱᱚᱜ ᱠᱟᱱᱟ ᱠᱤ? ᱦᱩᱭᱩᱜ ᱠᱟᱱᱟ, ᱦᱩᱭᱩᱜ ᱠᱟᱱᱟ᱾ ᱛᱚ ᱱᱚᱜᱼᱚᱭ ᱡᱷᱚᱛᱚ ᱛᱤᱠᱤ ᱤᱥᱤᱱ ᱟᱠᱟᱜ ᱟᱹᱧ, ᱵᱮᱥ ᱞᱮᱠᱟ ᱥᱟᱯᱷᱟ ᱟᱠᱟᱜ ᱟᱹᱧ᱾ ᱟᱨ ᱱᱚᱰᱮ ᱵᱤᱴᱤ ᱦᱚᱸ ᱠᱚᱭᱚᱜ ᱟᱠᱟᱭ, ᱧᱮᱞᱮᱫ ᱟᱭ᱾ ᱛᱚ ᱢᱟ ᱛᱚᱵᱮ ᱪᱷᱟᱰᱟᱭ ᱵᱤᱱ ᱵᱟᱱᱟ ᱦᱚᱲ, ᱪᱷᱟᱰᱟ ᱞᱮᱠᱷᱟᱱ ᱧᱮᱞ ᱦᱩᱭᱩᱜᱼᱟ ᱱᱟᱦᱟᱜ᱾ ᱟᱨ ᱛᱮᱦᱮᱧ ᱟᱹᱰᱤ ᱜᱟᱱ ᱠᱟᱹᱢᱤ ᱢᱮᱱᱟᱜᱼᱟ, ᱛᱟᱭ ᱱᱟ? ᱠᱷᱟᱹᱞᱤ ᱴᱟᱭᱤᱢ ᱡᱮ ᱛᱤᱱᱟᱹᱜ ᱞᱚᱜᱚᱱ ᱯᱟᱨᱚᱢᱚᱜ ᱠᱟᱱᱟ᱾ ᱦᱮᱸ, ᱤᱧ ᱫᱚ ᱵᱮᱨᱮᱫ ᱞᱮᱱᱟᱹᱧ, ᱟᱢ ᱢᱟ ᱤᱧ ᱛᱤᱨᱮ ᱵᱮᱨᱮᱫ ᱟᱠᱟᱱᱟᱹᱧ? ᱴᱟᱭᱤᱢ ᱞᱟᱹᱭ ᱢᱮ, ᱯᱩᱨᱟᱹ ᱯᱟᱠᱠᱟ ᱴᱟᱭᱤᱢ ᱞᱟᱹᱭ ᱢᱮ᱾ 8ᱴᱟ᱾ ᱵᱟᱥ, ᱤᱧ ᱧᱮᱞ ᱠᱤᱧ 7:30 ᱵᱟᱡᱟᱜ ᱠᱟᱱ ᱛᱟᱦᱮᱱᱟ, ᱚᱱᱟ ᱮᱠᱫᱚᱢ ᱵᱮᱥᱤ ᱜᱮ ᱞᱟᱹᱭ ᱠᱮᱫᱟᱢ, 8ᱴᱟ᱾ ᱯᱞᱤᱡ᱾ 8ᱴᱟ ᱨᱮ ᱵᱮᱨᱮᱫ ᱮᱱᱟ, ᱢᱳᱵᱟᱭᱤᱞ ᱜᱷᱟᱱᱴᱟ ᱠᱮᱜᱼᱟ, 8ᱴᱟ ᱮᱱᱟ᱾ 7:30 ᱵᱮᱨᱮᱫ ᱞᱮᱱᱟᱹᱧ, ᱢᱳᱵᱟᱭᱤᱞ ᱠᱚ ᱧᱮᱞ ᱵᱟᱲᱟ ᱠᱟᱛᱮ 8ᱴᱟ ᱵᱟᱡᱟᱜ ᱠᱟᱱᱟ᱾ ᱚᱱᱟᱛᱮ ᱤᱧ ᱢᱮᱱᱟᱹᱧ ᱛᱮ ᱦᱮᱸ, 8ᱴᱟ᱾ 7:30᱾ ᱟᱨ ᱵᱟᱝᱠᱷᱟᱱ? 10ᱴᱟ᱾ ᱵᱤᱴᱤ ᱜᱮ ᱛᱚ ᱞᱟᱹᱭᱟ, ᱤᱧ ᱫᱚ ᱵᱟᱝ᱾ ᱵᱤᱴᱤ! ᱟᱭᱱᱟ ᱵᱤᱴᱤ, ᱟᱞᱟᱝ 10ᱴᱟ ᱨᱮ ᱵᱮᱨᱮᱫ ᱜᱮᱭᱟ ᱞᱟᱝ? ᱯᱟᱯᱟ ᱪᱮᱫ ᱞᱟᱹᱭᱮᱜᱼᱟᱭ? ᱳᱭ, ᱯᱟᱯᱟ 11ᱴᱟ ᱦᱚᱪᱚᱭ ᱜᱮᱭᱟ᱾ ᱯᱷᱟᱭᱱᱟᱞᱤ ᱨᱚᱠᱚᱡ ᱪᱷᱟᱰᱟ ᱦᱩᱭ ᱟᱠᱟᱫ ᱞᱤᱧ᱾ ᱢᱟ ᱧᱮᱞ ᱫᱟᱲᱮᱭᱟᱜᱼᱟ ᱯᱮ᱾ ᱤᱭᱟᱹ, ᱢᱟᱱᱮ ᱱᱤᱱᱟᱹᱝ ᱢᱤᱫ ᱡᱷᱚᱲᱟ ᱨᱚᱠᱚᱡ ᱫᱚ ᱚᱰᱚᱠᱚᱜ ᱠᱟᱱᱟ ᱢᱟᱛᱨᱚ ᱢᱤᱫ ᱴᱟᱹᱴᱤ᱾ ᱟᱨ ᱱᱚᱛᱮ ᱨᱮ ᱱᱩᱭ ᱫᱚ ᱪᱷᱩᱴᱟᱹᱣ ᱟᱠᱟᱱᱟᱭ ᱟᱲᱟᱜ ᱠᱚ ᱜᱮᱫ ᱞᱟᱹᱜᱤᱫ᱾ ᱟᱨ ᱦᱟᱱᱛᱮ ᱨᱮ ᱚᱱᱟ ᱢᱚᱥᱞᱟ ᱠᱚ ᱪᱚᱸᱫᱟ ᱯᱩᱨᱟᱹ ᱡᱳᱨᱫᱟᱨ ᱨᱮᱰᱤ᱾ ᱥᱟᱶᱛᱮ ᱱᱤ ᱟᱡ ᱠᱟᱠᱟ ᱦᱮᱡ ᱥᱮᱴᱮᱨ ᱟᱠᱟᱱᱟᱭ ᱟᱨ ᱠᱷᱮᱞ ᱪᱷᱩᱴᱟᱹᱣ ᱟᱠᱟᱱᱟᱭ᱾ ᱪᱮᱫ? ᱠᱷᱮᱞ ᱪᱷᱩᱴᱟᱹᱣ ᱦᱩᱭ ᱠᱟᱱᱟ᱾ ᱦᱮᱸ? ᱦᱮᱸ? ᱢᱟ, ᱢᱟ, ᱪᱮᱫ ᱠᱟᱠᱟ ᱡᱟᱹᱨᱤᱭᱟᱭ ᱠᱟᱱᱟᱢ ᱞᱟᱹᱭ ᱢᱮ? ᱦᱮᱸ, ᱦᱮᱸ᱾ ᱚ ᱵᱟᱵᱟ ᱨᱮ᱾ ᱚᱠᱟ ᱛᱤᱨᱮ ᱜᱩᱡᱩᱜ ᱟᱭ? ᱦᱮᱸ᱾ ᱟᱹᱰᱤ ᱫᱤᱱ ᱯᱚᱨᱮ ᱦᱤᱡᱩᱜ ᱠᱟᱱᱟᱭ ᱛᱚ, ᱚᱱᱟ ᱠᱷᱟᱹᱛᱤᱨ ᱛᱮ ᱨᱟᱹᱜᱤ ᱠᱟᱱᱟᱭ᱾ ᱨᱟᱹᱜᱤ ᱠᱟᱱᱟ ᱵᱟ? ᱦᱮᱸ? ᱯᱚᱨᱮ ᱨᱟᱹᱜᱤ ᱠᱟᱱᱟ᱾ ᱦᱮᱸ? ᱵᱟᱝ, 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 ᱚᱱᱛᱮ ᱟᱭᱳ ᱥᱮᱫ ᱵᱟᱝ ᱠᱚᱭᱚᱜ ᱞᱟᱜᱟᱜ᱾ ᱪᱚᱞᱚ, ᱴᱷᱤᱠ ᱜᱮᱭᱟ᱾ ᱟᱫᱚ ᱠᱷᱮᱞᱟ ᱦᱟᱛᱟᱲ ᱢᱮ ᱠᱟᱠᱩ ᱥᱟᱞᱟᱜ, ᱦᱮᱞᱟ? ᱦᱮᱸ᱾ ᱱᱩᱭ ᱦᱚᱸ ᱱᱮᱛᱟᱨ ᱫᱤᱱ ᱠᱟᱹᱢᱤ ᱞᱟᱸᱜᱟ ᱛᱟᱦᱮᱱ ᱠᱟᱱᱟᱭ ᱛᱚ, ᱵᱟᱭ ᱦᱮᱡ ᱫᱟᱲᱮᱭᱟᱜ ᱠᱟᱱᱟᱭ᱾ ᱦᱮᱸ᱾ ᱛᱚ ᱛᱮᱦᱮᱧ ᱜᱮ ᱦᱚᱦᱚ ᱠᱟᱫᱮᱭᱟᱞᱤᱧ᱾ ᱪᱚᱞᱚ, ᱞᱚᱜᱚᱱ ᱞᱚᱜᱚᱱ ᱪᱚᱸᱫᱟᱭ ᱛᱟᱞᱟᱝ᱾ ᱦᱳᱭ᱾ ᱟᱨ ᱪᱮᱫ ᱡᱚᱢ ᱦᱚᱪᱚᱭᱮ ᱠᱟᱱᱟᱞᱟᱝ? ᱨᱚᱠᱚᱡ ᱵᱟᱝ? ᱦᱳᱭ᱾ ᱦᱮᱸ? ᱦᱳᱭ᱾ ᱨᱚᱠᱚᱡ᱾ ᱚᱠᱟ ᱠᱚ ᱵᱟᱭ ᱧᱟᱢᱮᱜᱼᱟ, ᱚᱱᱟ ᱠᱚᱜᱮ ᱡᱚᱢ ᱦᱚᱪᱚᱭᱮ ᱠᱟᱱᱟᱞᱤᱧ᱾ ᱱᱩᱭᱟᱜ ᱦᱤᱥᱟᱹᱵ ᱛᱮᱫᱚ ᱢᱚᱴᱚᱱ ᱢᱟ, ᱡᱤᱞ ᱢᱟ ᱡᱷᱚᱛᱚ ᱡᱚᱢᱮᱜᱼᱟᱭ, ᱱᱚᱣᱟ ᱵᱟᱭ ᱧᱟᱢᱚᱜ ᱜᱮᱭᱟ᱾ ᱦᱳᱭ᱾ ᱟᱨ ᱟᱭ ᱛᱚᱠᱷᱚᱱ ᱟᱹᱜᱩ ᱠᱟᱜ ᱠᱚ ᱛᱚ ᱟᱹᱞᱤᱧ᱾ ᱰᱮᱞᱤ ᱨᱚᱠᱚᱡ ᱡᱚᱠᱷᱚᱱ ᱜᱮ ᱪᱚᱸᱫᱟᱭ ᱜᱮᱞᱤᱧ, ᱛᱚᱠᱷᱚᱱ ᱜᱮ ᱵᱟᱭ ᱜᱮᱞᱤᱧ᱾ ᱛᱚ ᱱᱚᱜᱼᱚᱭ ᱧᱮᱞ ᱛᱟᱵᱚᱱ ᱯᱮ, ᱯᱩᱨᱟᱹ ᱨᱚᱠᱚᱡ ᱠᱚ ᱵᱮᱥ ᱞᱮᱠᱟ ᱟᱹᱨᱩᱵ ᱯᱷᱟᱨᱪᱟ ᱠᱟᱛᱮ ᱫᱚᱦᱚ ᱠᱟᱜᱼᱟᱹᱧ᱾ ᱟᱨ ᱥᱟᱶᱛᱮ ᱛᱮᱦᱮᱧ ᱥᱟᱶᱛᱮ ᱢᱮᱱᱟᱜᱼᱟ ᱱᱟ ᱦᱟᱹᱠᱩ ᱩᱛᱩ᱾ ᱟᱨ ᱱᱚᱣᱟ ᱦᱟᱹᱠᱩ ᱫᱚ ᱩᱱᱤ ᱤᱧ ᱨᱤᱱᱤᱡ ᱠᱚᱲᱟ ᱜᱮ ᱟᱹᱜᱩ ᱛᱟᱨᱟ ᱟᱠᱟᱫᱟᱭ᱾ ᱟᱨ ᱱᱚᱣᱟ ᱠᱚ ᱡᱮ ᱥᱚᱵᱽᱡᱤ ᱧᱮᱞᱮᱫᱼᱟ ᱯᱮ, ᱱᱚᱣᱟ ᱥᱟᱞᱟᱜ ᱜᱮ ᱨᱚᱠᱚᱡ ᱩᱛᱩ ᱵᱮᱱᱟᱣᱤᱧ ᱱᱟ᱾ ᱟᱨ ᱡᱷᱚᱛᱚ ᱢᱚᱥᱞᱟ ᱠᱚ ᱨᱤᱫ ᱠᱟᱛᱮ ᱫᱚᱦᱚ ᱠᱟᱜᱼᱟᱹᱧ᱾ ᱟᱨ ᱱᱚᱜᱼᱚᱭ ᱱᱚᱰᱮ ᱦᱟᱹᱠᱩ ᱵᱷᱟᱡᱟ ᱪᱟᱹᱞᱩᱜ ᱠᱟᱱᱟ, ᱟᱨ ᱥᱟᱶᱛᱮ ᱱᱚᱰᱮ ᱫᱟᱠᱟ ᱦᱚᱸ ᱪᱟᱹᱞᱩᱜ ᱠᱟᱱᱟ᱾ ᱱᱚᱱᱛᱮ ᱨᱮ ᱵᱤᱴᱤ ᱟᱨ ᱟᱡ ᱵᱟᱵᱟ ᱪᱤᱠᱟᱹᱭᱮᱫ ᱠᱤᱱ? ᱰᱤᱭᱩᱴᱤ ᱱᱟ? ᱚ, ᱦᱩᱭᱱᱟ? ᱠᱟᱠᱩ ᱴᱷᱮᱱ ᱛᱟᱦᱮᱸ ᱦᱩᱭᱱᱟ? ᱠᱟᱠᱩ ᱴᱷᱮᱱ ᱛᱟᱦᱮᱸ ᱦᱩᱭᱱᱟ? ᱱᱤᱛᱚᱜ ᱯᱟᱯᱟ ᱜᱮ ᱫᱚᱨᱠᱟᱨ? ᱦᱮᱸ? ᱡᱟᱹᱯᱤᱫ ᱥᱟᱱᱟᱭᱮ ᱠᱟᱱᱟ᱾ ᱡᱟᱹᱯᱤᱫ ᱥᱟᱱᱟᱭᱮ ᱠᱟᱱᱟ, ᱠᱤᱱᱛᱩ ᱱᱚᱜᱼᱚᱭ ᱡᱟᱹᱯᱤᱫ ᱵᱟᱭ ᱫᱟᱲᱮᱭᱟᱜ ᱠᱟᱱᱟ᱾ ᱫᱟᱲᱮᱭᱟᱜ ᱠᱟᱱᱟ, ᱦᱳᱭ᱾ ᱱᱚᱝᱠᱟ ᱜᱮ, ᱮᱠᱪᱩᱭᱮᱞᱤ, ᱪᱮᱫ ᱞᱟᱹᱭ ᱜᱮᱭᱟ ᱠᱚ, ᱤᱧ ᱡᱚᱠᱷᱚᱱ ᱮᱠᱞᱟ ᱛᱟᱦᱮᱱᱟᱹᱧ, ᱩᱱᱤ ᱮᱠᱞᱟ ᱛᱟᱦᱮᱱᱟᱭ, ᱥᱟᱣᱩᱱᱰ ᱯᱷᱟᱣᱩᱱᱰ ᱵᱟᱝ ᱦᱤᱡᱩᱜᱼᱟ, ᱨᱚᱯᱚᱲ ᱯᱷᱚᱯᱚᱲ ᱵᱟᱝ ᱦᱩᱭᱩᱜ ᱜᱮᱭᱟ, ᱩᱱᱤ ᱟᱡ ᱛᱮᱜᱮ ᱡᱟᱹᱯᱤᱫ ᱠᱟᱜᱼᱟᱭ᱾ ᱟᱨ ᱱᱤᱛᱚᱜ ᱟᱢ ᱦᱚᱸ ᱢᱮᱱᱟᱜ ᱢᱮᱭᱟ, ᱡᱟᱦᱟᱸ ᱞᱮᱠᱟ ᱨᱮ ᱵᱟᱭ ᱡᱟᱹᱯᱤᱫ ᱫᱟᱲᱮᱭᱟᱜ ᱠᱟᱱᱟ, ᱢᱟᱱᱮ ᱡᱟᱹᱯᱤᱫ ᱦᱚᱸ ᱥᱟᱱᱟᱭᱮ ᱠᱟᱱᱟ, ᱫᱟᱬᱟ ᱦᱚᱸ ᱥᱟᱱᱟᱭᱮ ᱠᱟᱱᱟ᱾ ᱳ, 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 ᱯᱟᱯᱟ ᱠᱟ ᱠᱟᱨᱵᱚᱱ ᱠᱚᱯᱤ᱾ ᱪᱚᱞᱚ, ᱫᱟᱬᱟ ᱦᱚᱪᱚᱭ ᱢᱮ᱾ ᱟᱨ ᱚᱱᱟ ᱠᱷᱟᱹᱛᱤᱨ ᱛᱮ ᱟᱹᱰᱤ ᱜᱟᱱ ᱠᱟᱹᱢᱤ ᱛᱟᱦᱮᱸ ᱞᱮᱱᱟ, ᱛᱚ ᱢᱮᱛᱟ ᱠᱮᱫᱤᱧ ᱵᱤᱴᱤ ᱟᱡ ᱵᱟᱵᱟ, ᱟᱢ ᱫᱚ ᱟᱨ ᱵᱟᱝ ᱠᱟᱹᱢᱤ ᱦᱩᱭᱩᱜᱼᱟ, ᱟᱢ ᱫᱚ ᱠᱷᱟᱹᱞᱤ ᱱᱩᱭ ᱜᱮ ᱵᱷᱩᱞᱟᱹ ᱦᱟᱛᱟᱲ ᱢᱮ᱾ ᱩᱱᱤ ᱞᱟᱹᱭᱮᱫ ᱫᱚᱭ᱾ ᱦᱳᱭ ᱯᱟᱯᱟ, ᱟᱢ ᱫᱚ ᱤᱧ ᱜᱮ ᱠᱷᱟᱹᱞᱤ ᱵᱷᱩᱞᱟᱹᱧ ᱢᱮ ᱟᱨ ᱟᱞᱚᱢ ᱠᱟᱹᱢᱤᱭᱟ᱾ ᱱᱚᱝᱠᱟ ᱜᱮ ᱪᱷᱩᱴᱤ ᱨᱮ ᱞᱟᱹᱭ ᱞᱮᱠᱷᱟᱱ ᱦᱳᱭ ᱠᱚᱨᱟᱣ ᱢᱮ, ᱦᱳᱭ᱾ ᱦᱮᱸ, ᱪᱮᱫ ᱠᱚ ᱞᱟᱹᱭ ᱠᱮᱫ? ᱪᱮᱫ ᱞᱟᱹᱭ ᱠᱮᱫ? ᱪᱮᱫ ᱞᱟᱹᱭ ᱠᱮᱫ? ᱪᱮᱫ ᱞᱟᱹᱭ ᱠᱮᱫ? ᱪᱮᱫ ᱞᱟᱹᱭ ᱠᱮᱫ? ᱚ, ᱫᱷᱩᱞᱩᱯᱮ, ᱫᱷᱩᱞᱩᱯᱮ, ᱠᱟᱹᱴᱤᱡ ᱠᱟᱹᱴᱤᱡ ᱫᱷᱩᱞᱩᱯ ᱪᱮᱫ ᱟᱠᱟᱫ᱾ ᱪᱚᱞᱚ, ᱪᱚᱞᱚ᱾ ᱴᱟᱴᱟ, ᱤᱧ ᱥᱳᱱᱟ ᱞᱟᱹᱜᱤᱫ᱾ ᱫᱩ ᱟᱢ ᱪᱚᱸᱫᱟᱭ᱾ ᱛᱚ ᱱᱚᱜᱼᱚᱭ ᱱᱤᱛᱚᱜ ᱪᱚᱸᱫᱟ ᱵᱟᱹᱭᱥᱟᱹᱣ ᱦᱩᱭ ᱠᱟᱱᱟ, ᱧᱮᱞ ᱫᱟᱲᱮᱭᱟᱜ ᱠᱟᱱᱟ ᱯᱮ᱾ ᱟᱨ ᱱᱚᱣᱟ ᱫᱚ ᱦᱩᱭᱩᱜ ᱠᱟᱱᱟ ᱱᱟᱣᱟ ᱠᱚᱲᱦᱟ, ᱱᱚᱣᱟ ᱫᱚ ᱟᱜᱟᱨᱳ ᱵᱨᱟᱱᱰ ᱨᱮᱱᱟᱜ᱾ ᱱᱚᱣᱟ ᱥᱟᱭᱤᱰ ᱢᱤᱫᱴᱟᱝ ᱵᱟᱹᱭᱥᱟᱹᱣ ᱠᱟᱹᱧ ᱟᱨ ᱱᱚᱣᱟ ᱥᱟᱭᱤᱰ, ᱱᱚᱣᱟ ᱦᱚᱸ ᱟᱜᱟᱨᱳ ᱵᱨᱟᱱᱰ ᱨᱮᱱᱟᱜ ᱱᱟᱣᱟ ᱠᱚᱲᱦᱟ ᱜᱮ᱾ ᱟᱨ ᱱᱚᱜᱼᱚᱭ ᱢᱚᱥᱞᱟ ᱠᱚ ᱡᱚᱛᱚ ᱨᱤᱫ ᱠᱟᱛᱮ ᱫᱚᱦᱚ ᱠᱟᱹᱧ᱾ ᱱᱤᱛᱚᱜ ᱱᱚᱣᱟ ᱨᱮᱫᱚ ᱨᱚᱠᱚᱡ ᱩᱛᱩ ᱵᱮᱱᱟᱜ ᱤᱧ᱾ ᱛᱚ ᱱᱤᱛᱚᱜ ᱮᱢ ᱞᱟᱹᱜᱤᱫ ᱧᱮᱞ ᱛᱟᱵᱚᱱ ᱯᱮ᱾ ᱛᱚ ᱱᱟᱣᱟ ᱯᱮᱲᱟ ᱦᱮᱡ ᱠᱟᱱᱟ, ᱛᱚ ᱱᱟᱣᱟ ᱱᱟᱣᱟ ᱠᱚᱲᱦᱟ ᱨᱮ ᱢᱟ ᱪᱚᱸᱫᱟ ᱦᱩᱭᱩᱜᱼᱟ, ᱚᱱᱟ ᱠᱷᱟᱹᱛᱤᱨ ᱛᱮ ᱱᱟᱣᱟ ᱠᱚᱲᱦᱟ ᱩᱰᱩᱠ ᱠᱟᱹᱧ᱾ ᱟᱨ ᱱᱚᱣᱟ ᱨᱮᱫᱚ ᱦᱟᱹᱠᱩ ᱩᱛᱩ ᱵᱮᱱᱟᱜ ᱤᱧ᱾ ᱱᱚᱜᱼᱚᱭ ᱧᱮᱞ ᱛᱟᱵᱚᱱ ᱯᱮ ᱛᱤᱱᱟᱹᱜ ᱪᱚᱨᱚᱠ ᱧᱮᱞᱚᱜ ᱠᱟᱱᱟ ᱟᱜᱟᱨᱳ ᱨᱮᱱᱟᱜ ᱱᱚᱣᱟ ᱠᱚᱲᱦᱟ᱾ ᱟᱨ ᱱᱚᱣᱟ ᱢᱤᱫᱴᱟᱝ ᱜᱤᱫᱽᱨᱟᱹ ᱵᱚᱞᱮ ᱧᱮᱞ ᱛᱟᱵᱚᱱ ᱯᱮ᱾ ᱱᱚᱜᱼᱚᱭ ᱪᱚᱸᱫᱟ ᱵᱟᱥᱟᱝ ᱠᱚᱢᱯᱞᱤᱴ, ᱱᱤᱛᱚᱜ ᱡᱚᱢ ᱫᱩᱲᱩᱵ ᱦᱩᱭ ᱠᱟᱱᱟ ᱠᱤᱱ ᱦᱟᱸᱜ᱾ ᱱᱚᱜᱼᱚᱭ ᱤᱧ ᱠᱚᱨᱟᱣ᱾ ᱡᱚᱢ ᱦᱚᱧ ᱡᱚᱢ ᱠᱮᱜᱼᱟ ᱛᱷᱚᱲᱟ ᱜᱟᱱ᱾ ᱦᱮᱸ? ᱡᱚᱢ ᱦᱩᱭ ᱠᱮᱜᱼᱟᱢ? ᱚ, ᱴᱷᱤᱠ ᱜᱮᱭᱟ, ᱡᱚᱢ ᱞᱟᱹᱜᱤᱫ ᱜᱮ ᱫᱚ᱾ ᱡᱚᱢ ᱠᱟᱛᱮ ᱞᱟᱹᱭ ᱢᱮ ᱪᱮᱫᱠᱟ ᱦᱩᱭ ᱠᱟᱱᱟ? ᱢᱟᱲᱟᱝ ᱨᱮ ᱵᱩᱞᱩᱝ ᱠᱚ ᱢᱚᱛᱞᱚᱵ ᱦᱟᱭᱟᱢ ᱜᱮ ᱛᱟᱦᱮᱸ ᱞᱮᱱᱟ, ᱱᱤᱭᱟᱹ ᱵᱟᱨ ᱫᱚ ᱴᱷᱤᱠ ᱜᱮᱭᱟ᱾ ᱵᱩᱡᱷᱟᱹᱣ ᱠᱮᱜᱼᱟᱢ? ᱢᱟᱱᱮ ᱢᱟᱲᱟᱝ ᱨᱮ ᱵᱩᱞᱩᱝ ᱠᱚᱢ ᱞᱟᱹᱭ ᱵᱟᱝ? ᱱᱤᱭᱟᱹ ᱵᱟᱨ ᱫᱚ ᱴᱷᱤᱠ ᱜᱮᱭᱟ᱾ ᱤᱧ ᱫᱚ ᱟᱹᱞᱤᱧ ᱫᱚ ᱵᱩᱞᱩᱝ ᱠᱚᱢ ᱜᱮ ᱡᱚᱢ ᱜᱮᱭᱟᱞᱤᱧ, ᱛᱮᱦᱮᱧ ᱫᱚ ᱰᱷᱮᱨ ᱢᱮᱥᱟ ᱠᱟᱹᱫᱤᱧ᱾ ᱟᱹᱞᱤᱧ ᱞᱟᱹᱜᱤᱫ ᱫᱚ ᱢᱟᱱᱮ ᱠᱷᱟᱨᱟ ᱦᱩᱭ ᱫᱟᱲᱮᱭᱟᱜᱼᱟ᱾ ᱪᱮᱫ ᱦᱚᱸ ᱵᱟᱭ ᱢᱮᱱᱫᱟ, ᱴᱷᱤᱠ ᱜᱮᱭᱟ᱾ ᱠᱷᱟᱨᱟ ᱜᱮ ᱤᱧ ᱫᱚ ᱵᱩᱡᱷᱟᱹᱣ ᱵᱚᱞᱮ, ᱤᱧ ᱫᱚ ᱡᱚᱢᱟᱜ ᱧᱟᱢᱤᱧ ᱟᱹᱰᱤ ᱢᱟᱨᱟᱝ ᱠᱟᱛᱷᱟ ᱚᱱᱟᱜᱮ᱾ ᱟᱨ ᱴᱷᱤᱠ ᱴᱷᱟᱠ? ᱛᱮᱦᱮᱧ ᱫᱚ ᱴᱷᱤᱠ ᱴᱷᱟᱠ ᱞᱟᱹᱭ ᱠᱟᱭ, ᱢᱟᱲᱟᱝ ᱦᱤᱞᱳᱜ ᱫᱚ ᱩᱱᱤ ᱫᱚ ᱯᱩᱨᱟᱹ ᱮᱠᱫᱚᱢ ᱚᱱᱮᱥᱴ ᱨᱤᱵᱷᱤᱭᱩ ᱮᱢ ᱜᱮᱭᱟᱭ᱾ Honest review. ᱱᱟ᱾ ᱦᱮᱸ, ᱴᱷᱤᱠ ᱞᱟᱹᱭ ᱜᱤᱧ, ᱩᱱᱤᱭᱟᱜ ᱠᱟᱛᱷᱟ ᱫᱚ ᱟᱞᱚᱯᱮ ᱟᱸᱡᱚᱢᱟ᱾ 10 out of 10᱾ ᱟᱹᱣᱨᱤ ᱵᱟᱯᱞᱟᱜᱼᱟᱭ ᱥᱮ ᱩᱱᱤ ᱵᱟᱭ ᱵᱟᱰᱟᱭᱟ᱾ 10 out of 10 ᱮᱢ ᱟᱠᱟᱫᱤᱧᱟ ᱛᱮᱦᱮᱧ ᱫᱚ᱾ ᱴᱷᱤᱠ ᱜᱮᱭᱟ, ᱡᱚᱢ ᱵᱤᱱ ᱵᱟᱱᱟ ᱦᱚᱲ᱾ ᱟᱨ ᱵᱤᱴᱤ ᱢᱟ ᱟᱨ ᱟᱡ ᱛᱮ ᱡᱟᱹᱯᱤᱫ ᱜᱚᱫ ᱠᱮᱫ᱾ ᱳ, ᱦᱟᱱᱟ ᱥᱟᱭᱤᱰ ᱛᱟᱦᱮᱸ ᱞᱮᱱᱟ, ᱱᱤᱛᱚᱜ ᱱᱚᱣᱟ ᱥᱟᱭᱤᱰ ᱯᱟᱞᱴᱤᱭᱮᱱᱟᱭ᱾ ᱡᱟᱹᱯᱤᱫ ᱠᱮᱫ, ᱦᱳᱭ᱾ ᱡᱟᱹᱯᱤᱫ ᱦᱚᱪᱚ, ᱡᱟᱹᱯᱤᱫ ᱦᱚᱪᱚ ᱠᱟᱹᱴᱤᱡ ᱪᱩᱞᱩᱝ᱾ ᱟᱦᱟ ᱦᱟ, ᱛᱤᱱᱟᱹᱜ ᱢᱟᱱᱮ ᱧᱮᱞ ᱠᱮᱜᱼᱟ ᱯᱮ ᱛᱚ, ᱮᱱᱟᱝ ᱵᱷᱤᱰᱤᱭᱳ ᱨᱮ ᱫᱮᱠᱷᱟᱣ ᱠᱟᱜ ᱯᱮᱭᱟᱹᱧ, ᱱᱤᱛᱚᱜ ᱛᱤᱱᱟᱹᱜ ᱫᱟᱭᱟ ᱩᱰᱩᱠᱚᱜ ᱠᱟᱱᱟ᱾ ᱦᱮᱸ᱾ ᱧᱮᱞ ᱠᱮᱜᱼᱟ ᱯᱮ ᱛᱚ? ᱤᱧ ᱡᱟᱹᱯᱤᱫ ᱦᱚᱪᱚ ᱞᱮᱫᱤᱧ᱾ ᱟᱢ ᱡᱟᱹᱯᱤᱫᱮᱫ ᱛᱟᱦᱮᱱᱟᱢ, ᱩᱱᱤ ᱚᱸᱰᱮ ᱦᱩᱲᱤᱡ ᱛᱟᱦᱮᱱᱟ, ᱚᱱᱟ ᱵᱷᱤᱰᱤᱭᱳ ᱜᱮ᱾ ᱛᱤᱱᱟᱹᱜ ᱫᱟᱭᱟ ᱦᱤᱡᱩᱜ ᱠᱟᱱᱟ᱾ ᱵᱷᱤᱰᱤᱭᱳ ᱚᱯᱷ ᱢᱮ, ᱵᱷᱤᱰᱤᱭᱳ ᱚᱯᱷ ᱢᱮ, ᱡᱟᱹᱯᱤᱫ ᱦᱚᱪᱚᱭ ᱢᱮ᱾ ᱟᱨ ᱮᱱᱟᱝ ᱫᱚ ᱟᱡ ᱡᱟᱹᱯᱤᱫ ᱠᱟᱛᱮ ᱩᱱᱤ ᱫᱚ ᱠᱚᱭᱚᱜ ᱦᱚᱪᱚ ᱠᱟᱛᱮ᱾ ᱪᱚᱞᱚ, ᱪᱚᱞᱚ, ᱵᱟᱝ ᱨᱚᱯᱚᱲᱤᱧ ᱵᱟᱵᱟ᱾ ᱡᱟᱹᱯᱤᱫ ᱠᱮᱜᱼᱟᱭ᱾ ᱫᱟᱫᱟ, ᱟᱢ ᱫᱚ ᱜᱟᱹᱰᱤ ᱫᱚ ᱢᱮᱱᱴᱮᱱ ᱟᱠᱟᱫ? ᱦᱮᱸ? ᱜᱟᱹᱰᱤ ᱫᱚ ᱢᱮᱱᱴᱮᱱ ᱟᱠᱟᱫ? ᱪᱮᱫ ᱞᱮᱠᱟ ᱧᱮᱞᱚᱜ ᱠᱟᱱᱟ? ᱢᱟᱱᱮ ᱥᱟᱯᱷᱟ ᱥᱟᱹᱯᱷᱤ ᱜᱮ ᱫᱚᱦᱚ ᱟᱠᱟᱱᱟ ᱠᱟᱹᱴᱤᱡ ᱪᱩᱞᱩᱝ᱾ ᱪᱚᱞᱚ ᱴᱷᱤᱠ ᱜᱮᱭᱟ, ᱛᱟᱞᱟ ᱛᱟᱞᱟ ᱨᱮ ᱦᱤᱡᱩᱜ ᱢᱮ ᱱᱟᱦᱟᱜ᱾ ᱛᱚ ᱱᱚᱜᱼᱚᱭ ᱧᱮᱞᱮᱜᱼᱟ ᱯᱮ ᱛᱚ, ᱤᱨᱤᱞᱤᱧ ᱠᱚᱲᱟ ᱤᱧ ᱞᱟᱹᱜᱤᱫ ᱪᱮᱫ ᱟᱹᱜᱩ ᱠᱟᱭ᱾ ᱤᱧ ᱞᱟᱹᱜᱤᱫ ᱫᱚ ᱵᱟᱝ, ᱥᱚᱨᱤ, ᱥᱚᱨᱤ, ᱱᱚᱣᱟ ᱫᱚ ᱵᱤᱴᱤ ᱞᱟᱹᱜᱤᱫ ᱟᱹᱜᱩ ᱠᱟᱭ᱾ ᱵᱤᱴᱤ ᱵᱚᱫᱚᱞ ᱛᱮ ᱤᱧ ᱡᱚᱢᱮᱫ ᱟᱹᱧ, ᱦᱳᱭ᱾ ᱛᱚ ᱱᱚᱜᱼᱚᱭ ᱧᱮᱞ ᱫᱟᱵᱚᱱ ᱯᱮ, ᱯᱩᱨᱟᱹ ᱨᱚᱥᱚᱜᱳᱞᱞᱟ᱾ ᱟᱨ ᱤᱧ ᱢᱟ ᱵᱟᱰᱟᱭ ᱜᱮᱭᱟ ᱯᱮ, ᱠᱟᱹᱴᱤᱡ ᱢᱤᱴᱷᱟ ᱡᱚᱢ ᱠᱩᱥᱤᱜ ᱜᱤᱭᱟᱹᱧ, ᱟᱨ ᱥᱯᱮᱥᱟᱞᱤ ᱨᱚᱥᱚᱜᱳᱞᱞᱟ, ᱱᱚᱣᱟ ᱟᱹᱰᱤ ᱪᱚᱨᱚᱠ ᱵᱩᱡᱷᱟᱹᱜ ᱜᱮᱭᱟ᱾ ᱛᱚ ᱩᱱᱤ ᱢᱟ ᱡᱚᱢ ᱵᱟᱲᱟ ᱠᱟᱛᱮ ᱪᱟᱞᱟᱣ ᱦᱩᱭᱱᱟᱭ, ᱟᱨ ᱤᱧ ᱱᱤᱛᱚᱜ ᱱᱚᱜᱼᱚᱭ ᱨᱚᱥᱚᱜᱳᱞᱞᱟ ᱱᱤᱭᱮ ᱫᱩᱲᱩᱵ ᱟᱠᱟᱱᱟᱹᱧ᱾ ᱟᱹᱰᱤ ᱜᱟᱱ ᱢᱮᱱᱟᱜᱼᱟ, ᱡᱷᱚᱛᱚ ᱢᱟ ᱡᱚᱢ ᱥᱟᱱᱟᱧ ᱠᱟᱱᱟ, ᱠᱤᱱᱛᱩ ᱵᱟᱝᱟ, ᱠᱟᱹᱴᱤᱡ ᱠᱟᱹᱴᱤᱡ ᱢᱤᱫᱴᱟᱝ ᱜᱮ ᱡᱚᱢᱟᱹᱧ ᱦᱟᱸᱜ᱾ ᱛᱚ ᱥᱳᱱᱟ ᱦᱚᱸ ᱮᱢᱟᱭ ᱞᱟᱹᱜᱤᱫ, ᱟᱢ ᱡᱚᱢᱟᱢ? ᱥᱳᱱᱟ ᱞᱟᱹᱜᱤᱫ ᱯᱞᱮᱴ ᱟᱹᱜᱩ ᱛᱟᱨᱟ ᱠᱤ? ᱥᱳᱱᱟ ᱫᱚ ᱵᱟᱨᱭᱟ᱾ ᱟᱢ ᱫᱚ ᱵᱟᱨᱭᱟ᱾ ᱟᱪᱪᱷᱟ, ᱟᱨ ᱵᱟᱹᱠᱤ ᱫᱚ ᱟᱢᱟᱜ ᱵᱟᱝ? ᱵᱟᱫ ᱵᱟᱹᱠᱤ ᱫᱚ ᱤᱧᱟᱜ᱾ ᱟᱨ ᱩᱱᱤ ᱫᱚ ᱵᱟᱝ ᱮᱢ ᱞᱮᱫᱮᱭᱟᱢ? ᱤᱧ ᱢᱮᱛᱟ ᱠᱮᱫᱮᱭᱟᱹᱧ, ᱩᱱᱤ ᱞᱟᱹᱭ ᱠᱮᱫᱟᱭ, "ᱵᱟᱝᱟ ᱦᱤᱞᱤ, ᱟᱢ ᱞᱟᱹᱜᱤᱫ ᱜᱮ ᱟᱹᱜᱩ ᱠᱟᱜ, ᱤᱧ ᱫᱚ ᱵᱟᱝ ᱡᱚᱢᱟᱹᱧ᱾" ᱴᱷᱤᱠ ᱜᱮᱭᱟ, ᱵᱟᱭ ᱡᱚᱢᱟᱭ, ᱢᱤᱴᱷᱟ ᱡᱤᱱᱤᱥ ᱫᱚ ᱡᱟᱹᱥᱛᱤ ᱵᱟᱝ ᱢᱮᱛᱟ ᱠᱚᱣᱟᱹᱧ᱾ ᱡᱚᱢ ᱠᱷᱟᱱ ᱡᱚᱢᱟᱭ, ᱵᱟᱠᱷᱟᱱ ᱤᱧ ᱜᱮ ᱡᱚᱢᱟᱹᱧ᱾ ᱪᱚᱞᱚ ᱡᱚᱢ ᱞᱮᱜᱤᱧ ᱠᱟᱹᱴᱤᱡ ᱪᱩᱞᱩᱝ᱾ ᱦᱳᱭ᱾ ᱪᱮᱫᱠᱟ ᱦᱩᱭ ᱟᱠᱟᱱᱟ? ᱱᱚᱣᱟ ᱫᱚ ᱟᱹᱰᱤ ᱴᱮᱥᱴᱤ ᱜᱮᱭᱟ᱾ ᱱᱚᱞᱮᱱ ᱜᱩᱲᱮᱨ ᱨᱚᱥᱚᱜᱳᱞᱞᱟ᱾ ᱴᱷᱤᱠ ᱜᱮᱭᱟ, ᱡᱚᱢ ᱞᱮᱜᱮ ᱞᱤᱧ᱾ ᱟᱨ ᱦᱳᱭ, ᱛᱮᱦᱮᱧ ᱫᱚ ᱦᱩᱭᱩᱜ ᱠᱟᱱᱟ, ᱫᱮᱠᱷᱟᱭ ᱯᱮᱭᱟᱹᱧ᱾ ᱱᱚᱰᱮ ᱫᱩᱲᱩᱵ ᱟᱠᱟᱱᱟᱭ, ᱫᱷᱮᱭᱟᱱ ᱫᱚ ᱞᱟᱹᱰᱩ ᱨᱮ ᱢᱮᱱᱟᱜᱼᱟ, ᱱᱟ ᱤᱧ ᱪᱮᱛᱟᱱ ᱨᱮ ᱢᱮᱱᱟᱜᱼᱟ᱾ ᱫᱷᱮᱭᱟᱱ ᱫᱚ ᱢᱮᱱᱟᱜᱼᱟ ᱟᱡᱟᱜ ᱠᱨᱤᱠᱮᱴ ᱨᱮ, ᱠᱟᱨᱚᱱ ᱛᱮᱦᱮᱧ ᱫᱚ ᱦᱩᱭᱩᱜ ᱠᱟᱱᱟ ᱤᱱᱰᱤᱭᱟ ᱨᱮᱱᱟᱜ ᱯᱷᱟᱭᱱᱟᱞ ᱢᱮᱪ, ᱛᱟᱭ ᱛᱚ? ᱟᱢ ᱫᱚ ᱚᱠᱚᱭ ᱥᱟᱯᱳর্ᱴᱟᱨ ᱠᱟᱱᱟᱢ? ᱞᱟᱹᱭ ᱢᱮ, ᱤᱱᱰᱤᱭᱟ ᱜᱮ, ᱵᱟᱝ ᱫᱚ ᱫᱟᱞᱤᱧ ᱟᱠᱚ ᱠᱚ ᱦᱮᱡ ᱠᱟᱛᱮ ᱚᱲᱟᱜ ᱨᱮ᱾ ᱢᱟᱲᱟᱝ ᱞᱮᱠᱟ ᱫᱚ ᱩᱱᱟᱹᱜ ᱫᱚ ᱵᱟᱝᱟ᱾ ᱰᱟᱭ ᱦᱟᱨᱰ ᱯᱷᱮᱱ ᱵᱟᱝ ᱠᱟᱹᱱᱟᱹᱧ᱾ ᱱᱤᱛᱚᱜ ᱡᱟᱦᱟᱸ ᱜᱮ ᱢᱮᱪ ᱤᱱᱴᱟᱨᱮᱥᱴᱤᱝ ᱦᱩᱭᱩᱜ ᱢᱟ, ᱪᱮᱫᱟᱜ ᱤᱧ ᱴᱟᱭᱤᱢ ᱣᱮᱥᱴ ᱠᱟᱛᱮ ᱧᱮᱞ ᱜᱤᱧ᱾ ᱦᱳᱭ᱾ ᱛᱚ ᱮᱴᱞᱤᱥᱴ ᱤᱱᱴᱟᱨᱮᱥᱴᱤᱝ ᱢᱮᱪ ᱦᱩᱭᱩᱜ ᱢᱟ, ᱡᱟᱦᱟᱸᱭ ᱜᱮ ᱫᱟᱲᱮᱭᱟᱜ᱾ ᱢᱟᱲᱟᱝ ᱫᱚ ᱞᱟᱹᱭᱮᱫ ᱛᱟᱦᱮᱱᱟ ᱤᱱᱰᱤᱭᱟ ᱫᱟᱲᱮᱜ ᱢᱟ᱾ ᱯᱟᱨᱥᱚᱱᱟᱞᱤ ᱤᱱᱰᱤᱭᱟ ᱥᱟᱯᱳᱨᱴ, ᱠᱤᱱᱛᱩ ᱱᱮᱛᱟᱨ ᱫᱤᱱ ᱚᱱᱟ ᱪᱟᱨᱢ ᱪᱟᱵᱟ ᱤᱫᱤ ᱠᱟᱱᱟ᱾ ᱟᱹᱰᱤ ᱡᱮᱠᱷᱟ ᱦᱟᱨᱟ ᱠᱟᱱᱟ ᱠᱚ ᱛᱚ, ᱢᱟᱱᱮ ᱡᱚᱛᱚ ᱵᱟᱨ ᱜᱮ ᱱᱩᱭ ᱡᱚᱛᱚ ᱠᱟᱹᱢᱤ ᱠᱚ ᱵᱟᱹᱜᱤ ᱠᱟᱛᱮ ᱧᱮᱞ ᱜᱮᱭᱟ, ᱛᱚᱠᱷᱚᱱ ᱜᱮ ᱦᱟᱨᱟᱜ ᱜᱮᱭᱟ᱾ ᱚᱱᱟ ᱠᱷᱟᱹᱛᱤᱨ ᱛᱮ ᱠᱨᱤᱠᱮᱴ ᱠᱚ ᱵᱟᱹᱜᱤ ᱠᱟᱜᱼᱟ᱾ ᱛᱟᱣ ᱦᱚᱸ ᱵᱟᱝ ᱵᱟᱝ ᱛᱮ ᱛᱚ IPL ᱠᱚ ᱧᱮᱞ ᱠᱮᱭᱟᱭ, ᱱᱤᱛᱚᱜ ᱪᱟᱢᱯᱤᱭᱟᱱᱥ ᱴᱨᱚᱯᱷᱤ ᱧᱮᱞᱮᱜᱼᱟᱭ᱾ ᱛᱚ ᱧᱮᱞ ᱢᱟ᱾ ᱜᱤᱧ ᱟᱫᱚ ᱚᱱᱠᱟ ᱢᱟᱲᱟᱝ ᱞᱮᱠᱟ ᱫᱚ ᱵᱟᱝᱟ, ᱵᱤᱴᱤ ᱦᱮᱡ ᱮᱱᱟᱭ, ᱱᱤᱛᱚᱜ ᱵᱤᱴᱤ ᱦᱚᱸ ᱧᱮᱞ ᱦᱩᱭᱩᱜᱼᱟ᱾ ᱴᱷᱤᱠ ᱵᱟᱹᱦᱩ ᱦᱮᱡ ᱮᱱ ᱛᱤᱧᱟ, ᱵᱟᱹᱦᱩ ᱦᱚᱸ ᱧᱮᱞ ᱦᱩᱭᱩᱜᱼᱟ᱾ ᱦᱳᱭ᱾ ᱚᱱᱠᱟ ᱨᱮ ᱞᱟᱹᱭ ᱞᱮᱠᱷᱟᱱ ᱦᱩᱭᱩᱜᱼᱟ? ᱴᱷᱤᱠ ᱜᱮᱭᱟ, ᱪᱚᱞᱚ, ᱱᱩᱭ ᱱᱚᱰᱮ ᱠᱷᱮᱞ ᱧᱮᱞᱟᱭ, ᱤᱧ ᱟᱨ ᱵᱤᱴᱤ ᱠᱟᱹᱴᱤᱡ ᱪᱩᱞᱩᱝ ᱡᱟᱹᱯᱤᱫ ᱞᱮᱜᱮ ᱞᱤᱧ, ᱫᱮᱠᱷᱟᱣ ᱵᱚᱱ ᱮᱠᱮᱵᱟᱨᱮ ᱛᱟᱨᱟᱥᱤᱧ ᱵᱮᱲᱟ᱾ ᱱᱤᱛᱚᱜ ᱠᱷᱮᱞᱟ ᱟᱹᱣᱨᱤ ᱪᱟᱵᱟᱜᱼᱟ ᱥᱮ ᱪᱮᱫ? ᱱᱤᱛᱚᱜ ᱫᱚ ᱯᱩᱨᱟᱹ ᱤᱱᱴᱟᱨᱮᱥᱴᱤᱝ ᱢᱮᱪ ᱨᱮ ᱢᱮᱱᱟᱜᱼᱟ᱾ ᱚᱠᱚᱭ ᱫᱟᱲᱮᱜ ᱠᱟᱱᱟᱭ? ᱦᱮᱸ, ᱱᱤᱛᱚᱜ ᱪᱮᱫ ᱦᱚᱸ ᱵᱟᱝ ᱞᱟᱹᱭ ᱜᱟᱱᱚᱜᱼᱟ᱾ ᱤᱱᱰᱤᱭᱟ ᱟᱹᱰᱤ ᱪᱚᱨᱚᱠ ᱥᱴᱨᱚᱝ ᱯᱚᱭᱮᱱᱴ ᱨᱮ ᱛᱟᱦᱮᱸ ᱞᱮᱱᱟ, ᱯᱷᱟᱴᱟᱯᱷᱚᱴ ᱯᱮᱭᱟ ᱯᱩᱱᱭᱟ ᱩᱭᱠᱮᱴ ᱧᱩᱨ ᱮᱱᱟ ᱱᱤᱛᱚᱜ᱾ बस, हो गया ना, बेइज्जती करवा लिया ना। ᱚᱱᱟ ᱠᱷᱟᱹᱛᱤᱨ ᱫᱚ ᱵᱟᱝ ᱧᱮᱞ ᱜᱮ ᱛᱤᱧ᱾ ᱢᱟᱱᱮ ᱤᱱᱰᱤᱭᱟ ᱦᱚᱸ ᱱᱚᱝᱠᱟ ᱜᱮ ᱢᱮᱱᱟᱜᱼᱟ ᱱᱟᱦᱟᱜ ᱨᱮᱠᱚᱨᱰ, ᱵᱮᱥ ᱠᱷᱮᱞ ᱜᱮᱭᱟ ᱠᱚ, ᱵᱮᱥ ᱠᱷᱮᱞ ᱜᱮᱭᱟ ᱠᱚ, ᱞᱟᱥᱴ ᱨᱮᱜᱮ ᱟᱱᱰᱟ ᱟᱹᱜᱩᱭ ᱜᱮᱭᱟ ᱠᱚ᱾ ᱛᱚ ᱚᱱᱟ ᱱᱤᱭᱮ ᱫᱚ ᱢᱚᱱᱮ ᱠᱷᱟᱨᱟᱯ ᱨᱮᱱᱟᱜ ᱪᱮᱫ ᱦᱚᱸ ᱵᱟᱹᱱᱩᱜᱼᱟ᱾ ᱵᱟᱝ, ᱟᱫᱚ ᱟᱨᱚ ᱱᱮᱠᱥᱴ ᱟᱵᱟᱨ ᱪᱮᱫ ᱠᱷᱮᱞᱟ ᱢᱮᱱᱟᱜᱼᱟ ᱱᱚᱣᱟ ᱯᱚᱨᱮ? ᱯᱷᱮᱨ IPL᱾ ᱦᱳᱭ, ᱤᱧ ᱢᱟ ᱠᱷᱮᱞᱟ ᱠᱚ ᱵᱤᱥᱚᱭ ᱫᱚ ᱵᱟᱝ ᱵᱩᱡᱷᱟᱹᱣ ᱜᱤᱧ᱾ ᱱᱚᱜᱼᱚᱭ ᱱᱚᱰᱮ ᱪᱟᱹᱞᱩᱜ ᱠᱟᱱᱟ ᱠᱷᱮᱞᱟ, ᱟᱨ ᱵᱤᱴᱤ ᱦᱚᱸ ᱟᱹᱲᱤᱥ ᱪᱟᱵᱟᱭᱮᱱᱟ᱾ ᱯᱟᱯᱟ ᱠᱷᱟᱹᱞᱤ ᱠᱷᱮᱞᱟ, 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 ᱟᱡ ᱫᱚ ᱵᱟᱭ ᱮᱢᱟᱭ ᱠᱟᱱᱟ᱾ ᱱᱤᱛᱚᱜ ᱫᱚ ᱱᱚᱜᱼᱚᱭ ᱯᱟᱯᱟ ᱠᱚᱞᱮ ᱨᱮ ᱢᱮᱱᱟᱭᱟ᱾ ᱟᱭᱱᱚᱢ ᱵᱤᱴᱤ, ᱠᱚᱭᱚᱜ, ᱠᱚᱭᱚᱜ᱾ ᱦᱮᱸ, ᱠᱚᱭᱚᱜ ᱮ, ᱨᱟᱹᱜᱤᱜ ᱠᱟᱱᱟᱭ ᱤᱧ ᱪᱮᱛᱟᱱ ᱨᱮ᱾ ᱡᱚᱢᱟᱜ ᱠᱚ ᱵᱟᱝ ᱮᱢᱟᱹᱧ ᱠᱟᱱ ᱛᱮ ᱱᱚᱰᱮ ᱟᱭᱱᱚᱢ ᱵᱤᱴᱤᱜ ᱠᱟᱱᱟ᱾ ᱟᱨ ᱛᱤᱨᱮ ᱪᱟᱵᱟᱜᱼᱟ? ᱟᱨ ᱛᱤᱱᱟᱹᱜ ᱢᱤᱱᱤᱴ ᱵᱟᱹᱠᱤ? ᱪᱟᱵᱟᱭᱮᱱᱟ, ᱟᱨ 6 ᱳᱵᱷᱟᱨ᱾ ᱮᱱᱟᱝ ᱠᱷᱚᱱ ᱠᱷᱮᱞᱟ ᱨᱮᱜᱮ ᱧᱮᱞᱮ, ᱠᱷᱮᱞᱟ ᱜᱮ ᱧᱮᱞᱮ᱾ ᱛᱟᱞᱟᱨᱮ ᱵᱨᱮᱠ ᱦᱟᱛᱟᱣ ᱞᱮᱜᱼᱟ ᱞᱤᱧ, ᱠᱟᱹᱴᱤᱡ ᱪᱩᱞᱩᱝ ᱵᱷᱤᱰᱤᱭᱳ ᱠᱚ ᱵᱮᱱᱟᱣ ᱠᱮᱜᱼᱟ ᱞᱤᱧ᱾ ᱟᱨ ᱱᱚᱜᱼᱚᱭ ᱱᱤᱛᱚᱜ ᱪᱟᱹᱞᱩᱜ ᱠᱟᱱᱟ ᱱᱟᱦᱟᱜ᱾ ᱴᱷᱤᱠ ᱜᱮᱭᱟ, ᱤᱧ ᱛᱟᱦᱞᱮ ᱡᱚᱢᱟᱜ ᱞᱚᱞᱚᱭ ᱤᱧ᱾ ᱛᱚ ᱱᱤᱛᱚᱜ ᱵᱟᱡᱟᱜ ᱠᱟᱱᱟ 10ᱴᱟ ᱟᱨ ᱥᱳᱱᱟ ᱡᱚᱢ ᱵᱟᱲᱟ ᱠᱚ ᱠᱚᱢᱯᱞᱤᱴ᱾ ᱥᱳᱱᱟ ᱫᱚ ᱦᱮᱱᱟᱝᱟ ᱩᱛᱩ ᱥᱟᱞᱟᱜ ᱜᱮ ᱫᱟᱠᱟ ᱠᱚ ᱡᱚᱢ ᱟᱠᱟᱫ, ᱦᱟᱹᱠᱩ ᱩᱛᱩ ᱥᱟᱞᱟᱜ᱾ ᱟᱨ ᱤᱧ ᱫᱚ ᱱᱚᱜᱼᱚᱭ ᱱᱤᱛᱚᱜ ᱱᱚᱰᱮ ᱪᱷᱚᱨ ᱯᱤᱴᱷᱟᱹ ᱞᱟᱹᱜᱤᱫ ᱠᱟᱹᱴᱤᱡ ᱪᱩᱞᱩᱝ ᱟᱴᱟ ᱜᱩᱸᱰᱟᱹ ᱟᱠᱟᱫᱟᱹᱧ, ᱢᱚᱭᱫᱟ ᱫᱚ ᱵᱟᱝ ᱢᱮᱥᱟ ᱟᱠᱟᱫᱟᱹᱧ, ᱛᱮᱦᱮᱧ ᱫᱚ ᱠᱷᱟᱹᱞᱤ ᱟᱴᱟ ᱟᱨ ᱥᱩᱡᱤ ᱛᱮ᱾ ᱟᱨ ᱪᱚᱞᱚ ᱫᱮᱠᱷᱟᱭ ᱯᱮ ᱤᱧ ᱦᱟᱸᱜ, ᱱᱚᱣᱟ ᱛᱚ ᱞᱚᱞᱚ ᱞᱮᱜᱮ, ᱫᱮᱠᱷᱟᱭ ᱯᱮ ᱤᱧ ᱪᱮᱫ ᱠᱚ ᱪᱤᱠᱟᱹᱭᱮᱫᱼᱟ ᱠᱤᱱ᱾ ᱪᱮᱫᱠᱟ ᱵᱩᱡᱷᱟᱹᱣ ᱠᱮᱜᱼᱟᱢ, ᱠᱷᱮᱞᱟ ᱫᱟᱲᱮᱭᱮᱱᱟ? ᱦᱮᱸ, ᱯᱩᱨᱟᱹ᱾ ᱟᱨ ᱡᱟᱹᱯᱤᱫ ᱵᱟᱝ ᱦᱤᱡᱩᱜ ᱠᱟᱱᱟ ᱵᱟᱝ? ᱱᱤᱛ ᱛᱮᱫᱚ ᱯᱩᱨᱟᱹ ᱵᱮᱴᱟᱨᱤ ᱯᱩᱨᱟᱹ ᱰᱟᱣᱩᱱ ᱨᱮ ᱛᱟᱦᱮᱱ ᱜᱮᱭᱟ᱾ ᱛᱮᱦᱮᱧ ᱧᱮᱞᱮᱫ ᱯᱮ ᱛᱚ ᱛᱤᱱᱟᱹᱜ ᱪᱟᱨᱡᱽ ᱟᱯ ᱢᱮᱱᱟᱭᱟ᱾ ᱫᱟᱲᱮ ᱠᱟᱫᱟᱭ ᱥᱮ ᱟᱹᱰᱤ ᱫᱤᱱ ᱯᱚᱨᱮ, ᱢᱟᱱᱮ ᱪᱮᱫ ᱞᱟᱹᱭᱟ, ᱥᱮᱭ 2024 ᱨᱮ ᱫᱟᱲᱮ ᱞᱮᱱᱟᱭ᱾ ᱟᱨ ᱱᱤᱛᱚᱜ ᱡᱟᱹᱦᱩ, ᱱᱤᱛᱚᱜ ᱠᱟᱹᱴᱤᱡ ᱪᱩᱞᱩᱝ ᱵᱟᱨᱭᱟ ᱯᱮᱭᱟ ᱥᱤᱨᱤᱡᱽ, ᱢᱟᱱᱮ ICC trophy ᱦᱟᱛᱟᱣ ᱛᱮ ᱵᱮᱥ ᱵᱩᱡᱷᱟᱹᱜ ᱠᱟᱱᱟ᱾ ᱢᱟᱱᱮ ᱮᱴᱞᱤᱥᱴ ᱴᱤᱢ ᱫᱟᱲᱮᱜ ᱠᱟᱱᱟ ᱠᱚ ᱛᱚ, ᱩᱱᱤ ᱟᱨ ᱢᱤᱫᱴᱤᱡ ᱫᱟᱲᱮ ᱯᱟᱨᱴᱤ᱾ ᱤᱱᱟᱹᱜᱮ ᱨᱟᱹᱥᱠᱟᱹᱭ ᱢᱮ, ᱤᱱᱟᱹᱜᱮ ᱨᱟᱹᱥᱠᱟᱹᱭ ᱢᱮ, ᱵᱟᱵᱟ ᱨᱮ᱾ ᱛᱚ ᱢᱟ ᱛᱚᱵᱮ, ᱱᱚᱣᱟ ᱜᱮ ᱛᱟᱦᱮᱸ ᱞᱮᱱᱟ ᱦᱩᱰᱤᱧ ᱥᱟ ᱢᱤᱫᱴᱤᱡ ᱵᱷᱤᱰᱤᱭᱳ, ᱟᱨ ᱢᱮᱪ ᱯᱩᱨᱟᱹ 100-0 ᱨᱮ ᱫᱟᱲᱮ ᱟᱠᱟᱱᱟᱭ, ᱵᱮᱥ ᱵᱩᱡᱷᱟᱹᱣ ᱮᱱᱟ᱾ ᱟᱨ ᱚᱠᱚᱭ ᱠᱚᱯᱮ ᱟᱯᱮ ᱦᱚᱸ ᱧᱮᱞ ᱟᱠᱟᱫ ᱯᱮ ᱪᱟᱢᱯᱤᱭᱟᱱᱥ ᱴᱨᱚᱯᱷᱤ, ᱟᱥᱟᱭᱟᱹᱧ ᱦᱟᱸᱜ ᱵᱮᱥ ᱜᱮ ᱧᱮᱞ ᱟᱠᱟᱫ, ᱢᱟᱱᱮ ᱵᱮᱥ ᱜᱮ ᱮᱱᱡᱚᱭ ᱟᱠᱟᱫ ᱯᱮ, ᱵᱮᱥ ᱜᱮ ᱠᱷᱮᱞᱳᱭᱮᱫᱼᱟ ᱠᱚ᱾ ᱛᱚ ᱚᱱᱠᱟ ᱜᱮ ᱴᱤᱢ ᱤᱱᱰᱤᱭᱟ ᱢᱟᱲᱟᱝ ᱥᱮᱱ ᱜᱮ ᱞᱟᱦᱟᱜ ᱢᱟᱭ, ᱱᱚᱣᱟ ᱜᱮ ᱡᱷᱚᱛᱚ ᱦᱚᱲ ᱪᱟᱦᱟᱭᱟᱵᱚᱱ᱾ ᱟᱵᱚ ᱢᱟ ᱚᱰᱤᱭᱮᱱᱥ ᱦᱤᱥᱟᱹᱵ ᱛᱮ ᱥᱟᱯᱳᱨᱴ ᱯᱩᱨᱟᱹ ᱯᱷᱩᱞ ᱫᱚᱢ ᱨᱮᱜᱮ ᱢᱮᱱᱟᱜᱼᱟ᱾ ᱛᱚ ᱫᱮᱠᱷᱟᱣ ᱟᱵᱚᱱ ᱱᱮᱠᱥᱴ ᱵᱷᱤᱰᱤᱭᱳ ᱨᱮ᱾ ᱵᱟᱭ ᱵᱟᱭ, ᱴᱟᱴᱟ᱾ ᱟᱯᱮ ᱠᱚᱣᱟᱜ ᱥᱚᱨᱮᱥ ᱫᱩᱞᱟᱹᱲ ᱱᱚᱝᱠᱟ ᱜᱮ ᱤᱫᱤ ᱛᱟᱵᱚᱱ ᱯᱮ, ᱟᱨ ᱞᱟᱭᱤᱠ, ᱠᱚᱢᱮᱱᱴ, ᱥᱮᱭᱟᱨ ᱟᱨ ᱥᱟᱵᱥᱠᱨᱟᱭᱤᱵ ᱟᱞᱚ ᱯᱮ ᱦᱤᱲᱤᱧᱟ᱾ ᱢᱟ ᱛᱚᱵᱮ ᱥᱟᱹᱜᱩᱱ ᱧᱤᱫᱟᱹ, ᱵᱟᱭ ᱵᱟᱭ, ᱴᱟᱴᱟ᱾ ᱟᱨ ᱩᱱᱠᱤᱱ ᱵᱟᱨ ᱯᱟᱥᱴᱟ ᱠᱷᱚᱱ ᱦᱚᱸ ᱵᱟᱭ ᱵᱟᱭ᱾ ᱥᱟᱹᱜᱩᱱ ᱧᱤᱫᱟᱹ, ᱵᱟᱭ ᱵᱟᱭ᱾ ᱥᱟᱹᱜᱩᱱ ᱧᱤᱫᱟᱹ᱾ ᱥᱟᱹᱜᱩᱱ ᱧᱤᱫᱟᱹ᱾